ᱜᱟᱛᱮ ᱠᱚ, ᱟᱯᱮ ᱱᱮᱛᱟᱨ ᱯᱮ ᱵᱟᱲᱟᱭ ᱜᱮᱭᱟ ᱟᱵᱚᱣᱟᱜ ᱥᱤᱡᱚᱱ ᱪᱮᱫ ᱪᱟᱞᱟᱜ ᱠᱟᱱᱟ ᱟᱨ ᱪᱮᱫ ᱥᱚᱢᱚᱭ ᱠᱟᱱᱟ, ᱪᱮᱫ ᱚᱠᱛᱮ ᱠᱟᱱᱟ᱾ ᱱᱮᱛᱟᱨ ᱡᱚᱛᱚ ᱦᱚᱲ ᱯᱮ ᱵᱟᱲᱟᱭ ᱜᱮᱭᱟ ᱡᱟᱦᱟᱸ ᱫᱚᱠᱚ ᱢᱮᱛᱟᱜ ᱨᱮᱭᱟᱲ ᱫᱤᱱ ᱠᱟᱱᱟ, ᱰᱤᱥᱮᱢᱵᱚᱨ ᱢᱟᱹᱦᱱᱟᱹ ᱪᱟᱞᱟᱜ ᱠᱟᱱᱟ ᱥᱮ ᱵᱟᱝ? ᱛᱚ ᱰᱤᱥᱮᱢᱵᱚᱨ ᱢᱟᱹᱦᱱᱟᱹ ᱨᱮᱭᱟᱲ ᱫᱤᱱ ᱨᱮ ᱟᱵᱚᱣᱟᱜ ᱡᱟᱱᱩᱣᱟᱨᱤ ᱨᱮ ᱡᱟᱦᱟᱸ ᱫᱚ ᱥᱚᱨᱦᱟᱭ ᱦᱩᱭᱩᱜ ᱠᱟᱱ ᱛᱟᱵᱚᱱᱟ, ᱟᱹᱰᱤ ᱯᱷᱮᱢᱟᱥ, ᱟᱹᱰᱤ ᱞᱟᱹᱴᱩ ᱢᱟᱨᱟᱝ ᱥᱚᱨᱦᱟᱭ, ᱡᱟᱦᱟᱸ ᱫᱚ ᱡᱚᱛᱚ ᱦᱚᱲ ᱨᱮᱱ ᱯᱚᱨᱤᱵᱟᱨ ᱢᱤᱫ ᱥᱟᱶᱛᱮ ᱢᱤᱫ ᱫᱤᱱ ᱨᱮ ᱢᱤᱫ ᱧᱤᱫᱟᱹ ᱨᱮ ᱜᱚᱴᱟ ᱧᱤᱫᱟᱹ ᱨᱮ ᱫᱟᱠᱟ ᱢᱤᱫ ᱥᱟᱶ ᱫᱩᱲᱩᱵ ᱠᱟᱛᱮ ᱵᱚᱱ ᱡᱚᱢ ᱫᱟᱲᱮᱭᱟᱜ ᱠᱟᱱᱟ ᱡᱤᱞ ᱩᱛᱩ ᱥᱟᱶ, ᱥᱮ ᱵᱟᱝ? ᱛᱚ ᱜᱟᱛᱮ ᱠᱚ, ᱟᱹᱰᱤ ᱨᱳᱢᱟᱱᱴᱤᱠ, ᱟᱹᱰᱤ ᱵᱟᱹᱲᱤᱡ ᱥᱮᱨᱮᱧ ᱠᱟᱫᱟ, ᱡᱟᱦᱟᱸ ᱫᱚ ᱟᱵᱚᱨᱮᱱ ᱥᱚᱵᱥᱮ ᱥᱩᱯᱟᱨ ᱥᱤᱝᱜᱟᱨ ᱥᱴᱟᱨ ᱥᱴᱤᱯᱷᱮᱱ ᱫᱟᱫᱟᱭ ᱥᱮᱨᱮᱧ ᱠᱟᱫ ᱛᱟᱵᱚᱱᱟ᱾ ᱟᱨ ᱥᱮᱨᱮᱧ ᱥᱟᱶ ᱵᱟᱱᱟᱢ ᱦᱚᱸ ᱥᱴᱤᱯᱷᱮᱱ ᱫᱟᱫᱟ ᱜᱮ ᱵᱟᱱᱟᱢ ᱠᱟᱫ ᱛᱟᱵᱚᱱᱟ᱾ ᱵᱩᱡᱷᱟᱹᱣ ᱯᱮ ᱛᱤᱱᱟᱹᱜ ᱨᱳᱢᱟᱱᱴᱤᱠ, ᱛᱤᱱᱟᱹᱜ ᱵᱟᱹᱲᱤᱡ ᱥᱮᱨᱮᱧ ᱢᱮᱱᱟᱜᱼᱟ᱾ ᱚᱱᱟ ᱞᱟᱹᱜᱤᱫ ᱛᱮ ᱟᱯᱮ ᱵᱷᱤᱰᱤᱭᱳ ᱥᱩᱨᱩ ᱠᱷᱚᱱ ᱢᱩᱪᱟᱹᱫ ᱯᱮ ᱧᱮᱞ ᱦᱩᱭᱩᱜ ᱛᱟᱯᱮᱭᱟ᱾ ᱛᱚᱵᱮ ᱛᱚ ᱪᱟᱞᱟᱜ ᱯᱮ ᱠᱷᱮᱨ ᱱᱤᱭᱟᱹ ᱵᱷᱤᱰᱤᱭᱳ ᱠᱮ ᱟᱱᱫᱟᱨ ᱨᱮ ᱥᱟᱹᱨᱤ ᱥᱚᱨᱦᱟᱭ ᱨᱳᱢᱟᱱᱴᱤᱠᱟ ᱥᱮ ᱵᱟᱝ ᱠᱟᱱᱟ, ᱡᱟᱦᱟᱸ ᱫᱚᱠᱚ ᱢᱮᱛᱟᱜᱼᱟ ᱠᱩᱞᱦᱤ ᱢᱩᱪᱟᱹᱫ᱾ ᱦᱮᱸ ᱜᱟᱛᱮ ᱠᱚ, ᱚᱱᱟ ᱥᱮᱨᱮᱧ ᱧᱩᱛᱩᱢ ᱠᱟᱱᱟ ᱠᱩᱞᱦᱤ ᱢᱩᱪᱟᱹᱫ᱾ ᱛᱚ ᱫᱮᱞᱟ ᱞᱟᱦᱟ ᱥᱮᱫ ᱵᱷᱤᱰᱤᱭᱳ ᱵᱚᱱ ᱧᱮᱞᱟ, ᱤᱥᱠᱮ ᱵᱟᱫ ᱜᱟᱞᱢᱟᱨᱟᱜ ᱟᱨᱦᱚᱸ᱾ ᱠᱩᱞᱦᱤ ᱢᱩᱪᱟᱹᱫ ᱡᱩᱵᱟ ᱵᱟᱦᱟ ᱵᱤᱱᱤ ᱦᱚᱭᱛᱮ ᱞᱮᱣᱮᱨ ᱠᱚᱫᱚᱱ, ᱠᱩᱞᱦᱤ ᱢᱩᱪᱟᱹᱫ ᱡᱩᱵᱟ ᱵᱟᱦᱟ ᱵᱤᱱᱤ ᱦᱚᱭᱛᱮ ᱞᱮᱣᱮᱨ ᱠᱚᱫᱚᱱ, ᱡᱩᱵᱟ ᱵᱟᱦᱟ ᱵᱤᱱᱤ ᱦᱚᱭᱛᱮ ᱞᱮᱣᱮᱨ ᱠᱚᱫᱚᱱ, ᱮ ᱫᱩᱞᱟᱹᱲ ᱜᱟᱛᱮ᱾